ᱛᱮᱦᱮᱧᱟᱜ ᱠᱷᱚᱵᱚᱨ ᱠᱟᱜᱚᱡᱽ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱜᱮ ᱯᱩᱥᱟ ᱥᱚᱨᱮᱱ᱾ ᱟᱨ ᱛᱮᱦᱮᱧ ᱧᱮᱞᱮᱫᱼᱟ ᱵᱚᱱ ᱱᱚᱣᱟ ᱵᱟᱲᱮᱜᱚᱲᱟ ᱰᱩᱝᱨᱤ ᱴᱚᱞᱟ ᱨᱮ, ᱡᱟᱦᱟᱸ ᱫᱚ ᱴᱟᱴᱟ ᱯᱟᱣᱟᱨ ᱱᱚᱰᱮ ᱟᱡᱟᱜ ᱠᱟᱪᱲᱟ ᱠᱷᱟᱫᱟᱱᱮ ᱵᱮᱱᱟᱣᱮᱫᱼᱟ᱾ ᱟᱨ ᱱᱚᱜᱼᱚᱭ ᱧᱮᱞᱮᱫᱼᱟ ᱵᱚᱱ, ᱡᱟᱦᱟᱸ ᱫᱚ ᱵᱟᱲᱮᱜᱚᱲᱟ ᱰᱩᱝᱨᱤ ᱴᱚᱞᱟ ᱨᱮᱱ ᱱᱚᱣᱟ ᱠᱚ ᱨᱟᱹᱯᱩᱫ ᱞᱟᱹᱜᱤᱫ ᱵᱚᱲᱦᱮ ᱟᱠᱟᱱᱟ ᱠᱚ ᱟᱨ ᱨᱟᱹᱯᱩᱫᱮᱜᱼᱟ ᱠᱚ᱾ ᱟᱹᱰᱤ ᱢᱩᱥᱠᱤᱞ, ᱡᱟᱦᱟᱸ ᱫᱚ ᱴᱟᱴᱟ ᱯᱟᱣᱟᱨ ᱟᱵᱚ ᱟᱹᱫᱤᱵᱟᱹᱥᱤ ᱪᱮᱛᱟᱱ ᱨᱮ ᱡᱟᱦᱟᱸ ᱫᱚ ᱟᱹᱰᱤ ᱵᱟᱹᱲᱤᱡ ᱦᱩᱭᱩᱜ ᱠᱟᱱᱟ, ᱡᱟᱦᱟᱸ ᱫᱚ ᱢᱟᱲᱟᱝ ᱠᱷᱚᱱ ᱟᱹᱛᱩ ᱦᱚᱲᱟᱜ ᱱᱚᱰᱮ ᱚᱝᱜᱚᱱᱵᱟᱲᱤ ᱵᱮᱱᱟᱣ ᱨᱮᱱᱟᱜ ᱛᱟᱦᱮᱸ, ᱟᱨ ᱱᱚᱰᱮ ᱱᱩᱭ ᱴᱟᱴᱟ ᱯᱟᱣᱟᱨ ᱱᱚᱰᱮ ᱡᱟᱦᱟᱸ ᱫᱚ ᱵᱮᱱᱟᱣᱮᱫᱼᱟᱭ ᱠᱟᱪᱲᱟ ᱠᱷᱟᱫᱟᱱ᱾ ᱛᱚ ᱱᱚᱣᱟ ᱨᱮ ᱟᱹᱛᱩ ᱦᱚᱲᱟᱜ ᱟᱹᱰᱤ ᱨᱟᱹᱜᱤ ᱢᱮᱱᱟᱜ ᱠᱚᱣᱟ, ᱡᱟᱦᱟᱸ ᱫᱚ ᱱᱚᱜᱼᱚᱭ ᱧᱮᱞᱮᱫᱼᱟ ᱯᱮ, ᱡᱟᱦᱟᱸ ᱫᱚ ᱨᱟᱹᱯᱩᱫᱮᱜᱼᱟ ᱠᱚ ᱱᱚᱰᱮᱱᱟᱜ᱾ ᱩᱛᱛᱚᱨ ᱯᱚᱥᱪᱤᱢ ᱜᱟᱫᱽᱲᱟ ᱚᱱᱛᱚᱨᱜᱚᱛ ᱵᱟᱲᱮᱜᱚᱲᱟ ᱰᱩᱝᱨᱤ ᱴᱚᱞᱟ ᱨᱮ ᱵᱤᱱᱟᱹ ᱜᱨᱟᱢ ᱥᱚᱵᱷᱟ ᱦᱚᱛᱮᱛ ᱱᱚᱣᱟ ᱴᱟᱴᱟ ᱯᱟᱣᱟᱨ ᱫᱣᱟᱨᱟ ᱠᱟᱪᱲᱟ ᱭᱟᱨᱰᱟᱜ ᱱᱤᱨᱢᱟᱱ ᱦᱩᱭᱩᱜ ᱠᱟᱱᱟ᱾ ᱥᱚᱢᱵᱚᱱᱫᱷᱤᱛ ᱵᱤᱵᱷᱟᱜᱽ ᱥᱟᱱᱟᱢ ᱦᱚᱲ ᱠᱚ ᱡᱟᱱᱟᱣ ᱦᱚᱪᱚᱭᱮᱱᱟ, ᱮᱱ ᱨᱮᱦᱚᱸ ᱱᱤᱛ ᱦᱟᱹᱵᱤᱡ ᱠᱳᱭ ᱮᱠᱥᱮᱱ ᱵᱟᱝ ᱦᱟᱛᱟᱣ ᱦᱩᱭᱮᱱ ᱠᱷᱟᱹᱛᱤᱨ ᱛᱮ ᱛᱮᱦᱮᱧ ᱟᱞᱮ ᱢᱚᱡᱽᱵᱩᱨᱟᱱ ᱱᱚᱣᱟ ᱨᱟᱹᱯᱩᱫ ᱞᱟᱹᱜᱤᱫ ᱞᱮ ᱠᱩᱨᱩᱢᱩᱴᱩ ᱞᱮ ᱪᱷᱩᱴᱟᱹᱣ ᱟᱠᱟᱱᱟ᱾ ᱟᱨ ᱛᱚ ᱟᱯᱮᱭᱟᱜ ᱩᱭᱦᱟᱹᱨ ᱪᱮᱫ ᱠᱟᱱᱟ ᱱᱚᱰᱮ ᱡᱟᱦᱟᱸ ᱵᱮᱱᱟᱣ ᱞᱟᱹᱜᱤᱫ ᱪᱮᱫ ᱚᱱᱠᱟ? ᱟᱞᱮᱭᱟᱜ ᱩᱭᱦᱟᱹᱨ ᱫᱚ ᱱᱚᱣᱟ ᱜᱮ, ᱱᱚᱣᱟ ᱟᱹᱛᱩ ᱛᱟᱞᱟ ᱨᱮᱱᱟᱜ ᱥᱚᱨᱠᱟᱨᱤ ᱡᱟᱢᱤᱱ ᱠᱟᱱᱟ᱾ ᱱᱚᱣᱟ ᱵᱟᱵᱚᱫ ᱛᱮ ᱥᱤ.ᱳ ᱥᱟᱦᱟᱵ ᱢᱟᱲᱟᱝ ᱦᱚᱸ ᱪᱤᱴᱷᱤ ᱛᱮ ᱡᱟᱱᱟᱣ ᱦᱚᱪᱚ ᱦᱩᱭ ᱞᱮᱱᱟ ᱡᱮ ᱱᱚᱰᱮ ᱫᱚ ᱟᱞᱮ ᱚᱝᱜᱚᱱᱵᱟᱲᱤ ᱵᱷᱟᱲᱟ ᱨᱮ ᱪᱟᱞᱟᱜ ᱠᱟᱱᱟ, ᱚᱱᱟ ᱛᱮᱭᱟᱨ ᱟᱞᱮ ᱯᱮ᱾ ᱠᱤᱱᱛᱩ ᱱᱚᱣᱟ ᱛᱟᱞᱟ ᱨᱮᱜᱮ ᱱᱚᱣᱟ ᱠᱟᱪᱲᱟ ᱭᱟᱨᱰ ᱨᱮᱱᱟᱜ ᱢᱩᱠᱷᱤᱭᱟᱹ ᱦᱟᱜ ᱜᱚᱲᱚ ᱥᱚᱯᱚᱦᱚᱫ ᱛᱮᱠᱚ ᱛᱮᱭᱟᱨ ᱦᱚᱪᱚᱭᱮᱫ ᱛᱟᱦᱮᱸᱫ, ᱡᱟᱦᱟᱸ ᱜᱟᱯᱟᱞᱢᱟᱨᱟᱣ ᱛᱷᱟᱱᱟ ᱨᱮᱦᱚᱸ ᱪᱟᱞᱟᱣ ᱛᱮ ᱵᱟᱲᱟ ᱵᱟᱹᱵᱩ ᱥᱟᱶ ᱜᱟᱯᱟᱞᱢᱟᱨᱟᱣ ᱦᱩᱭ ᱟᱠᱟᱱᱟ, ᱡᱮ ᱜᱟᱯᱟᱞᱢᱟᱨᱟᱣ ᱴᱷᱟᱹᱣᱠᱟᱹ ᱟᱛᱮᱫ ᱜᱮ ᱱᱚᱰᱮ ᱪᱮᱫ ᱯᱮ ᱛᱮᱭᱟᱨᱟ ᱚᱱᱟ ᱯᱮ ᱥᱟᱞᱟ ᱵᱟᱪᱷᱟᱣ ᱯᱮ, ᱠᱤᱱᱛᱩ ᱵᱤᱱᱟᱹ ᱜᱟᱯᱟᱞᱢᱟᱨᱟᱣ ᱟᱛᱮᱫ ᱜᱮ ᱱᱚᱣᱟ ᱠᱟᱹᱢᱤ ᱠᱚ ᱠᱚᱨᱟᱣ ᱦᱚᱪᱚᱭᱮᱫ ᱛᱮ ᱟᱞᱮ ᱱᱚᱣᱟ ᱨᱟᱹᱯᱩᱫ ᱞᱟᱹᱜᱤᱫ ᱞᱮ ᱠᱩᱨᱩᱢᱩᱴᱩ ᱞᱮ ᱪᱷᱩᱴᱟᱹᱣ᱾ ᱛᱚ ᱱᱚᱜᱼᱚᱭ ᱧᱮᱞᱮᱫᱼᱟ ᱯᱮ, ᱡᱟᱦᱟᱸ ᱫᱚ ᱛᱚᱯ᱾ सोरेन है, हम यहाँ के पंचायत समिति हैं। यहाँ पे आज हम लोग सब कोई ग्रामीण लोग जमा हुए हैं, इसलिए कि यहाँ पे कचरा प्लांट बनाया जाए, जहाँ से पूरा बारीगोड़ा का कचरा यहाँ पे जमा होगा, जिससे हमारे स्वास्थ्य पर असर होगा, गंदगी फैलेगी, बहुत सारी बीमारी फैलेगी। अगर हम मुखिया जी से रिक्वेस्ट करते हैं कि अगर आपको कुछ बनाना है तो यहाँ स्वास्थ्य केंद्र बनाइए, पंचायत भवन बनाइए, ताकि यहाँ का ग्रामीण लोग का विकास हो सके, उसे कुछ विकास हो। आंगनबाड़ी बनाइए, जिससे यहाँ पे गर्भवती महिला लोग का ये देखभाल हो सके। और बहुत सारी है, जैसे कुछ माने खेलने उलने का भी जैसे कर सकते हैं, या कुछ क्लब व्लब बना सकते हैं, ताकि यहाँ पे ग्रामीण का विकास हो और अपना वो लोग ये कर सकते हैं, मनोरंजन कर सके। हम लोग ये कचरा प्लांट का विरोध नहीं कर रहे हैं। यहाँ कचरा प्लांट बनाने से क्या होगा कि बस्ती का विकास तो नहीं होगा, पर बीमारी जरूर फैलेगा। इससे बहुत सारे बस्ती में बीमारी ज़्यादा हो जाएगा। बारीगोड़ा का पूरा कचरा यहाँ आके अगर प्लांट होगा तो बीमारी के अलावा कुछ नहीं फैलेगा, यहाँ पे सिर्फ गंदगी फैलेगी। तो हम मुखिया जी से रिक्वेस्ट करते हैं कि यहाँ पे स्वास्थ्य केंद्र बनाया जाए, बस। आंगनबाड़ी केंद्र बनाया जाए, कचरा प्लांट। ᱛᱚ ᱱᱚᱰᱮ ᱵᱟᱲᱮᱜᱚᱰᱟ ᱰᱩᱝᱨᱤ ᱴᱚᱞᱟ ᱨᱤᱱᱤᱡ ᱢᱟᱹᱡᱷᱤ ᱵᱟᱵᱟ, ᱡᱟᱦᱟᱸ ᱫᱚ ᱵᱟᱨ ᱠᱟᱛᱷᱟ ᱞᱟᱹᱭᱟᱭ ᱱᱚᱣᱟ ᱞᱟᱹᱜᱤᱫ, ᱡᱟᱦᱟᱸ ᱵᱤᱨᱳᱫᱷ ᱦᱩᱭᱩᱜ ᱠᱟᱱᱟ ᱚᱱᱟ ᱞᱟᱹᱜᱤᱫ᱾ ᱛᱚ ᱢᱟ᱾ ᱡᱟᱦᱟᱸ ᱱᱚᱣᱟ ᱜᱨᱟᱢ ᱥᱚᱵᱷᱟ, ᱵᱤᱱᱟᱹ ᱜᱨᱟᱢ ᱥᱚᱵᱷᱟ ᱤᱫᱤ ᱠᱟᱛᱮ ᱱᱚᱣᱟ ᱠᱟᱪᱲᱟ ᱭᱟᱨᱰ ᱵᱮᱱᱟᱜ ᱠᱟᱱᱟ ᱢᱩᱠᱷᱤᱭᱟᱹ ᱛᱚᱨᱚᱯ ᱛᱮ, ᱡᱮ ᱱᱚᱣᱟ ᱨᱮᱱᱟᱜ ᱤᱭᱟᱹ ᱫᱚ ᱦᱩᱭᱩᱜ ᱠᱟᱱᱟ, ᱱᱚᱣᱟ ᱫᱚᱞᱮ ᱵᱤᱨᱳᱫᱷᱮᱜᱼᱟ ᱢᱟᱲᱟᱝ ᱠᱷᱚᱱ ᱜᱮ᱾ ᱡᱮᱛᱮ ᱠᱚ ᱠᱟᱜᱚᱡᱽ ᱮᱢ ᱠᱟᱛᱮ ᱞᱮ ᱤᱭᱟᱹ ᱠᱟᱛᱮ ᱨᱮᱦᱚᱸ ᱵᱟᱠᱚ ᱢᱟᱱᱟᱣᱮᱜᱼᱟ᱾ ᱚᱱᱟ ᱫᱚ ᱴᱟᱴᱟ ᱯᱟᱣᱟᱨ ᱠᱳᱢᱯᱟᱱᱤ ᱯᱟᱥᱴᱟ ᱠᱷᱚᱱ ᱱᱚᱣᱟ ᱢᱩᱠᱷᱤᱭᱟᱹ ᱤᱭᱟᱹ ᱠᱚᱨᱟᱣ ᱦᱚᱪᱚᱭᱮᱜᱼᱟ᱾ ᱟᱫᱚ ᱚᱱᱟ ᱫᱚ ᱟᱞᱮ ᱫᱚ ᱢᱟᱲᱟᱝ ᱠᱷᱚᱱ ᱜᱮᱞᱮ ᱵᱤᱨᱳᱫᱷ ᱟᱹᱜᱩ ᱟᱠᱟᱫᱼᱟ᱾ ᱟᱫᱚ ᱱᱤᱛᱚᱜ ᱵᱟᱭ ᱢᱟᱱᱟᱣ ᱤᱫᱤ ᱛᱮ ᱟᱞᱮ ᱫᱚ ᱚᱱᱟ ᱢᱟᱱᱮ ᱜᱨᱟᱢ ᱥᱚᱵᱷᱟ ᱤᱭᱟᱹ ᱫᱚ ᱱᱚᱣᱟ ᱫᱚᱞᱮ ᱨᱟᱹᱯᱩᱫᱮᱜᱼᱟ ᱛᱮᱦᱮᱧ ᱫᱚ ᱱᱚᱣᱟ ᱫᱚ ᱱᱟᱦᱟᱜ᱾ ᱟᱨ ᱱᱚᱰᱮ ᱡᱟᱦᱟᱱᱟᱜ ᱵᱮᱱᱟᱣ ᱨᱮᱱᱟᱜ ᱪᱮᱫ ᱚᱱᱠᱟ ᱢᱮᱱᱟᱜᱼᱟ? ᱱᱚᱰᱮ ᱡᱟᱦᱟᱸ ᱢᱟᱲᱟᱝ ᱨᱮ ᱟᱞᱮ ᱠᱟᱜᱚᱡᱽ ᱠᱚᱞᱮ ᱮᱢ ᱟᱠᱟᱫᱮᱭᱟ ᱱᱚᱰᱮ ᱚᱝᱜᱚᱱᱵᱟᱲᱤ ᱵᱮᱱᱟᱣ ᱞᱟᱹᱜᱤᱫ ᱛᱮ᱾ ᱟᱫᱚ ᱱᱚᱣᱟ ᱟᱡ ᱡᱟᱦᱟᱸ ᱛᱟᱠᱚ ᱯᱨᱚᱥᱟᱥᱚᱱ ᱯᱟᱥᱴᱟ ᱠᱷᱚᱱ ᱵᱟᱠᱚ ᱤᱭᱟᱹ ᱜᱮ ᱵᱟᱠᱚ ᱦᱟᱛᱟᱣ ᱟᱠᱟᱫ, ᱮᱠᱥᱮᱱ ᱜᱮ ᱵᱟᱠᱚ ᱦᱟᱛᱟᱣ ᱟᱠᱟᱫ, ᱡᱮ ᱡᱚᱵᱚᱨ ᱡᱚᱥᱛᱤ ᱱᱚᱰᱮ ᱱᱚᱣᱟ ᱠᱟᱪᱲᱟ ᱭᱟᱨᱰ ᱮ ᱵᱮᱱᱟᱣᱮᱫᱼᱟ ᱤᱭᱟᱹ ᱟᱨ ᱟᱹᱛᱩ ᱵᱷᱤᱛᱤᱨ ᱨᱮ, ᱚᱱᱟ ᱟᱞᱮ ᱵᱟᱞᱮ ᱠᱩᱥᱤᱜ ᱠᱟᱱᱟ᱾ ᱟᱹᱛᱩ ᱦᱚᱲ᱾ ᱚᱱᱟ ᱤᱫᱤ ᱠᱟᱛᱮᱱ ᱜᱮ ᱟᱞᱮ ᱫᱚ ᱢᱟᱲᱟᱝ ᱠᱷᱚᱱ ᱵᱤᱨᱳᱫᱷ ᱞᱮ ᱵᱤᱨᱳᱫᱷ ᱟᱠᱟᱫᱼᱟ ᱟᱨ ᱱᱤᱛᱚᱜ ᱦᱚᱸ ᱚᱱᱟ ᱞᱮ ᱵᱤᱨᱳᱫᱷᱮᱫ ᱜᱮᱭᱟ᱾ ᱟᱨ ᱯᱨᱚᱥᱟᱥᱚᱱ ᱡᱮᱛᱮ ᱠᱚ ᱞᱟᱹᱭ ᱠᱟᱛᱮ ᱦᱚᱸ ᱵᱟᱠᱚ ᱢᱟᱱᱟᱜ ᱠᱟᱱᱟ᱾ ᱟᱫᱚ ᱚᱱᱟ ᱤᱫᱤ ᱛᱮ ᱛᱮᱦᱮᱧ ᱫᱚ ᱱᱚᱣᱟ ᱫᱚ ᱱᱟᱦᱟᱜ ᱞᱮ ᱠᱟᱹᱢᱤ ᱦᱚᱨᱟ ᱫᱚ ᱨᱟᱹᱯᱩᱫ ᱤᱭᱟᱹ ᱫᱚᱞᱮ ᱪᱮᱥᱴᱟ ᱠᱮᱫ ᱜᱮᱭᱟ ᱱᱚᱣᱟ ᱫᱚ᱾ ᱟᱨ ᱡᱟᱦᱟᱱᱟᱜ? ᱟᱨ ᱟᱞᱮᱭᱟᱜ ᱫᱚ ᱱᱚᱰᱮ, ᱢᱟᱱᱮ, ᱟᱞᱮᱭᱟᱜ ᱞᱟᱹᱠᱛᱤ ᱫᱚ ᱱᱟᱦᱟᱜ ᱦᱩᱭᱩᱜ ᱠᱟᱱᱟ ᱡᱮ ᱡᱟᱦᱟᱸ ᱞᱮᱠᱟ ᱨᱮᱜᱮ ᱟᱞᱮ ᱫᱚ ᱱᱚᱰᱮ ᱢᱤᱫᱴᱤᱡ ᱟᱝᱜᱟᱱᱵᱟᱲᱤ ᱫᱚᱨᱠᱟᱨ᱾ ᱟᱨ ᱦᱳᱭ, ᱢᱤᱫᱴᱤᱡ ᱡᱟᱦᱟᱸ ᱜᱮ ᱡᱮ ᱜᱤᱫᱽᱨᱟᱹ ᱠᱚ ᱤᱭᱟᱹᱜ ᱞᱟᱹᱜᱤᱫ ᱢᱤᱫᱴᱤᱡ ᱵᱷᱟᱲᱟ ᱚᱲᱟᱜ ᱨᱮ ᱪᱟᱞᱟᱜ, ᱵᱷᱟᱲᱟ ᱚᱲᱟᱜ ᱨᱮ ᱛᱟᱞᱮ ᱟᱝᱜᱟᱱᱵᱟᱲᱤ ᱪᱟᱞᱟᱜ ᱠᱟᱱᱟ᱾ ᱟᱫᱚ ᱚᱱᱟ ᱟᱥᱛᱷᱟᱭᱤ ᱡᱟᱭᱜᱟ ᱨᱮ ᱛᱟᱞᱮ ᱵᱮᱱᱟᱣ, ᱟᱞᱮᱭᱟᱜ ᱫᱚ ᱚᱱᱟ ᱜᱮᱞᱮ ᱞᱟᱹᱠᱛᱤ ᱠᱟᱱᱟ᱾ ᱚᱱᱟ ᱫᱚᱞᱮ ᱪᱤᱱᱦᱤᱛ ᱟᱠᱟᱫᱼᱟ ᱢᱟᱲᱟᱝ ᱨᱮᱜᱮ᱾ ᱟᱨ ᱚᱱᱟᱜᱮ ᱟᱞᱮ ᱫᱚ ᱫᱚᱨᱠᱟᱨ ᱛᱟᱞᱮ ᱱᱤᱛᱚᱜ ᱫᱚ᱾ ᱦᱳᱭ᱾ ᱥᱣᱟᱥᱛᱷ ᱠᱮᱱᱫᱨᱚ ᱛᱮᱭᱟᱨᱚᱜ ᱢᱟ᱾ ᱦᱳᱭ, ᱥᱣᱟᱥᱛᱷ ᱠᱮᱱᱫᱨᱚ ᱠᱚ ᱵᱮᱱᱟᱣ ᱢᱟ᱾ ᱠᱮᱱᱫᱨᱚ ᱛᱮᱭᱟᱨᱚᱜ ᱢᱟ᱾ ᱦᱳᱭ᱾ ᱚᱱᱟ ᱨᱮ ᱟᱞᱮᱭᱟᱜ ᱪᱮᱫ ᱦᱚᱸ ᱟᱯᱚᱛᱛᱤ ᱵᱟᱹᱱᱩᱜᱼᱟ᱾ ᱡᱟᱦᱟᱸ ᱡᱚᱛᱚ ᱦᱚᱲᱟᱜ ᱫᱚᱨᱠᱟᱨ ᱨᱮᱭᱟᱜ ᱡᱤᱱᱤᱥ ᱠᱟᱱᱟ, ᱚᱱᱟ ᱡᱤᱱᱤᱥ ᱛᱮᱭᱟᱨᱚᱜ ᱢᱟ᱾ ᱟᱨ ᱱᱩᱱᱟᱹᱜ ᱦᱚᱲ ᱟᱵᱟᱫᱤ ᱛᱟᱞᱟᱨᱮ ᱡᱩᱫᱤ ᱱᱚᱣᱟ ᱠᱟᱪᱲᱟ ᱭᱟᱨᱰ ᱛᱮᱭᱟᱨᱚᱜᱼᱟ, ᱮᱱᱠᱷᱟᱱ ᱚᱱᱟ ᱠᱚ ᱥᱮᱭᱟ, ᱮᱢᱟᱱ ᱛᱮᱢᱟᱱ ᱥᱮᱭᱟ, ᱚᱱᱟ ᱥᱮᱭᱟ ᱨᱮᱱᱟᱜ ᱵᱟᱥᱱᱟ ᱠᱚ ᱜᱚᱴᱟ ᱟᱹᱛᱩ ᱨᱮ ᱯᱩᱨᱟᱹ ᱯᱟᱥᱱᱟᱜᱼᱟ, ᱯᱟᱥᱱᱟᱜᱼᱟ, ᱚᱱᱟ ᱠᱚ ᱵᱮᱢᱟᱨ, ᱵᱮᱢᱟᱨ ᱞᱮᱱᱠᱷᱟᱱ ᱚᱠᱚᱭ ᱟᱞᱮ ᱫᱚ ᱱᱚᱣᱟ ᱡᱳᱨᱫᱟᱨ ᱵᱤᱨᱳᱫᱷ ᱟᱠᱟᱫᱟ᱾ भले कुछ भी हो जाए। भले कुछ भी हो जाए, ये विरोध कर। ᱤᱧᱟᱹᱜ ᱧᱩᱛᱩᱢ ᱦᱩᱭᱩᱜ ᱠᱟᱱᱟ ᱥᱳᱱᱟ ᱥᱚᱨᱮᱱ, ᱜᱨᱟᱢ ᱠᱟᱱᱟ ᱵᱟᱨᱤᱜᱚᱲᱟ, ᱰᱩᱝᱨᱤ ᱴᱚᱞᱟ᱾ ᱴᱷᱤᱠ ᱜᱮᱭᱟ, ᱛᱮᱦᱮᱧ ᱟᱞᱮ ᱱᱩᱱᱟᱹᱜ ᱥᱟᱸᱜᱮ ᱱᱚᱰᱮ ᱞᱮ ᱡᱩᱢᱤᱫ ᱟᱠᱟᱱᱟ᱾ ᱧᱮᱞ ᱦᱩᱭᱩᱜ ᱠᱟᱱᱟ ᱡᱮ ᱡᱟᱦᱟᱸ ᱱᱚᱣᱟ ᱫᱤᱣᱟᱞ ᱠᱷᱟᱲᱟ ᱞᱮᱱᱟ, ᱚᱱᱟ ᱟᱞᱮ ᱞᱮ ᱨᱟᱹᱯᱩᱫ ᱟᱠᱟᱫᱼᱟ᱾ ᱟᱨ ᱪᱮᱫ ᱠᱷᱟᱹᱛᱤᱨ ᱞᱮ ᱨᱟᱹᱯᱩᱫ ᱟᱠᱟᱫᱼᱟ, ᱚᱱᱟ ᱦᱚᱸᱞᱤᱧ ᱞᱟᱹᱭ ᱟᱹᱵᱤᱱ ᱠᱟᱱᱟ᱾ ᱱᱚᱰᱮ ᱡᱮ ᱡᱟᱦᱟᱸ ᱠᱟᱪᱲᱟ ᱯᱞᱟᱱᱴ ᱵᱮᱱᱟᱣ ᱞᱟᱹᱜᱤᱫ ᱠᱚ ᱢᱮᱱᱮᱫᱼᱟ, ᱴᱷᱤᱠ ᱜᱮᱭᱟ, ᱠᱟᱪᱲᱟ ᱯᱞᱟᱱᱴ ᱵᱮᱱᱟᱣ ᱞᱟᱹᱜᱤᱫ ᱫᱚ ᱟᱞᱮ ᱫᱚ ᱚᱱᱟ ᱫᱚ ᱵᱟᱞᱮ ᱵᱤᱨᱳᱫᱷᱮᱫᱼᱟ᱾ ᱟᱞᱮᱭᱟᱜ ᱵᱤᱨᱳᱫᱷ ᱫᱚ ᱱᱚᱣᱟ ᱠᱟᱱᱟ ᱡᱮ ᱱᱚᱣᱟ ᱵᱟᱥᱛᱤ ᱛᱟᱞᱟᱨᱮ ᱡᱟᱦᱟᱸ ᱵᱮᱱᱟᱣ ᱦᱩᱭᱩᱜ ᱠᱟᱱᱟ, ᱚᱱᱟ ᱫᱚ ᱡᱩᱛᱟᱹ ᱫᱚ ᱵᱟᱭ ᱦᱩᱭᱩᱜ ᱠᱟᱱᱟ᱾ ᱪᱮᱫᱟᱜ ᱥᱮ ᱠᱟᱪᱲᱟ ᱯᱞᱟᱱᱴ ᱦᱚᱸ ᱢᱤᱫᱴᱟᱝ ᱵᱮᱥ ᱠᱟᱱᱟ, ᱵᱮᱱᱟᱣᱮᱫᱼᱟᱭ ᱴᱷᱤᱠ ᱜᱮᱭᱟ, ᱞᱮᱠᱤᱱ ᱚᱱᱟ ᱫᱚ ᱵᱟᱥᱛᱤ ᱠᱷᱚᱱ ᱥᱟᱦᱟᱨᱮ ᱵᱮᱱᱟᱣ ᱞᱮᱠᱷᱟᱱ ᱡᱟᱫᱟ ᱵᱮᱥ ᱠᱚᱜᱼᱟ ᱦᱩᱱᱟᱹᱝ᱾ ᱵᱟᱥᱛᱤ ᱛᱟᱞᱟ ᱨᱮᱫᱚ ᱡᱩᱫᱤ ᱵᱮᱱᱟᱣ ᱨᱮᱱᱟᱜ ᱜᱮ ᱩᱱᱤᱭᱟᱜ ᱤᱪᱪᱷᱟ ᱢᱮᱱᱟᱜᱼᱟ, ᱡᱟᱦᱟᱱᱟᱜ ᱵᱮᱥ ᱠᱟᱹᱢᱤ ᱢᱟᱭ᱾ ᱟᱞᱮ ᱟᱹᱛᱩ ᱨᱮ ᱱᱚᱰᱮ ᱩᱱᱟᱹᱜ ᱥᱮᱫᱟᱭ ᱠᱷᱚᱱᱟᱜ ᱟᱝᱜᱟᱱᱵᱟᱲᱤ ᱠᱮᱱᱫᱨᱚ ᱪᱟᱞᱟᱜ ᱠᱟᱱᱟ, ᱚᱱᱟ ᱦᱚᱸ ᱵᱷᱟᱲᱟ ᱨᱮ, ᱩᱱᱟᱹᱜ ᱥᱮᱨᱢᱟ ᱠᱷᱚᱱᱟᱜ ᱵᱷᱟᱲᱟ ᱨᱮ ᱪᱟᱞᱟᱜ ᱠᱟᱱᱟ᱾ ᱢᱤᱫᱴᱟᱝ ᱟᱹᱛᱩ ᱛᱟᱞᱟ ᱨᱮ ᱡᱟᱦᱟᱱᱟᱜ ᱵᱤᱦᱟ ᱵᱟᱯᱞᱟ ᱦᱩᱭᱩᱜᱼᱟ, ᱠᱞᱟᱵᱽ ᱮᱢᱟᱱ ᱵᱟᱹᱱᱩᱜ ᱟᱹᱱᱤᱡ ᱛᱟᱞᱮ, ᱚᱱᱟ ᱠᱚ ᱞᱟᱹᱜᱤᱫ ᱛᱮ ᱛᱤᱥ ᱦᱚᱸ ᱵᱟᱭ ᱛᱤᱸᱜᱩ ᱟᱠᱟᱱᱟ, ᱥᱮ ᱟᱹᱛᱩ ᱞᱟᱹᱜᱤᱫ ᱛᱮ ᱡᱟᱦᱟᱱᱟᱜ ᱛᱤᱥ ᱦᱚᱸ ᱵᱟᱭ ᱠᱟᱹᱢᱤ ᱟᱠᱟᱫᱼᱟ᱾ ᱟᱨ ᱛᱮᱦᱮᱧ ᱱᱩᱭ ᱱᱚᱣᱟ ᱴᱟᱴᱠᱟ ᱠᱟᱪᱲᱟ ᱯᱞᱟᱱᱴ ᱵᱮᱱᱟᱣ ᱞᱟᱹᱜᱤᱫ ᱛᱮ ᱯᱷᱮᱥᱞᱟ ᱠᱮᱫ, ᱴᱷᱤᱠ ᱜᱮᱭᱟ, ᱚᱱᱟ ᱦᱚᱸ ᱟᱞᱮ ᱢᱟᱲᱟᱝ ᱛᱮ ᱪᱮᱫ ᱦᱚᱸ ᱵᱟᱭ ᱠᱷᱚᱵᱚᱨ ᱟᱠᱟᱫ ᱞᱮᱭᱟ᱾ ᱚᱱᱟ ᱜᱨᱟᱢ ᱥᱚᱵᱷᱟ ᱢᱤᱴᱤᱝ ᱜᱮ ᱵᱟᱭ ᱦᱩᱭ ᱟᱠᱟᱱᱟ᱾ ᱵᱤᱱᱟ ᱜᱨᱟᱢ ᱜᱨᱟᱢ ᱥᱟᱵᱷᱟ ᱚᱱᱟ ᱞᱟᱹᱜᱤᱫ ᱛᱮ ᱟᱞᱮ ᱞᱮ ᱵᱤᱨᱳᱫᱷᱮᱜᱼᱟ᱾ ᱜᱨᱟᱢ ᱥᱟᱵᱷᱟ ᱢᱤᱫᱴᱮᱱ ᱜᱮ ᱵᱟᱭ ᱫᱩᱲᱩᱵ ᱦᱩᱭ ᱟᱠᱟᱱᱟ᱾ ᱟᱞᱮ ᱫᱚ ᱥᱤᱪᱪᱷᱟ ᱫᱚᱨᱠᱟᱨ, ᱥᱤᱪᱪᱷᱟ ᱫᱚᱨᱠᱟᱨ᱾ ᱟᱨ ᱱᱚᱣᱟ ᱟᱝᱜᱟᱱᱵᱟᱲᱤ, ᱩᱱᱟᱹᱜ ᱟᱝᱜᱟᱱᱵᱟᱲᱤ ᱫᱚᱨᱠᱟᱨ, ᱥᱛᱷᱟᱭᱤ ᱛᱮᱭᱟᱨᱚᱜ ᱢᱟ᱾